ᱵᱮᱥ᱾ ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ RS YouTube channel ᱨᱮ᱾ ᱵᱮᱥᱨᱟ ᱮᱱᱴᱟᱨᱯᱨᱟᱭᱡᱮᱥ ᱯᱨᱮᱡᱮᱱᱴ ᱢᱚᱞᱚᱝ ᱥᱤᱸᱫᱩᱨᱮ ᱥᱟᱱᱛᱷᱟᱞᱤ ᱯᱷᱤᱞᱢ ᱴᱤᱡᱟᱨ ᱨᱤᱞᱤᱡᱽ ᱪᱩᱠᱟᱹᱣ ᱠᱟᱱᱟ᱾ ᱟᱜᱟᱨ ᱱᱤᱛ ᱦᱟᱹᱵᱤᱡ ᱛᱮ ᱵᱟᱯᱮ ᱧᱮᱞ ᱟᱠᱟᱫᱼᱟ ᱛᱚ ᱡᱚᱞᱫᱤ ᱠᱷᱚᱡ ᱡᱚᱞᱫᱤ ᱪᱟᱞᱟᱣ ᱠᱟᱛᱮ ᱥᱚᱢᱨᱟ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ ᱨᱮ ᱧᱮᱞ ᱛᱟᱵᱚᱱ ᱯᱮ᱾ ᱱᱚᱣᱟ ᱯᱷᱤᱞᱢ ᱨᱮᱵᱚᱱ ᱧᱮᱞ ᱧᱟᱢ ᱠᱚᱣᱟ ᱟᱨᱴᱤᱥᱴ ᱠᱮ ᱨᱩᱯ ᱨᱮ ᱞᱟᱠᱷᱟᱱ ᱥᱚᱨᱮᱱ, ᱡᱟᱦᱟᱸᱭ ᱫᱚ ᱥᱟᱱᱛᱷᱟᱞᱤ ᱨᱮᱱ ᱥᱩᱯᱟᱨ ᱥᱴᱟᱨ ᱵᱚᱱ ᱢᱮᱱ ᱫᱟᱲᱮᱭᱟᱭᱟ, ᱟᱨ ᱵᱤᱨ ᱵᱟᱦᱟ ᱦᱟᱸᱥᱫᱟ ᱭᱟᱱᱤ ᱯᱨᱮᱡᱮᱱᱴ MLA Raju ᱨᱟᱡᱽ ᱵᱤᱨᱩᱞᱤ ᱮᱱᱰ ᱥᱚᱱᱤ ᱢᱩᱨᱢᱩ, ᱥᱚᱸᱜᱮ ᱨᱮᱵᱚᱱ ᱧᱮᱞ ᱧᱟᱢᱮᱭᱟ ᱯᱨᱮᱢ ᱢᱟᱨᱟᱱᱰᱤ ᱟᱨ ᱜᱚᱝᱜᱟ ᱨᱟᱱᱤ ᱛᱷᱟᱯᱟ᱾ ᱥᱚᱢᱨᱟ ᱥᱚᱨᱮᱱ ᱦᱚᱸᱵᱚᱱ ᱧᱮᱞ ᱧᱟᱢᱮᱭᱟ, ᱢᱚᱛᱞᱚᱵ ᱥᱚᱝᱠᱚᱨ ᱫᱟᱫᱟ, ᱯᱷᱩᱞᱢᱩᱱᱤ ᱥᱚᱨᱮᱱ ᱮᱱᱰ ᱜᱳᱯᱟᱞ ᱥᱚᱨᱮᱱ, ᱠᱩᱱᱟ ᱥᱚᱨᱮᱱ ᱮᱱᱰ ᱨᱚᱛᱱᱤ ᱥᱚᱨᱮᱱ, ᱡᱚᱡᱚ ᱨᱟᱢᱪᱚᱸᱫᱽᱨᱟ ᱥᱚᱨᱮᱱ ᱮᱱᱰ ᱥᱚᱢᱨᱟ ᱥᱚᱨᱮᱱ᱾ ᱯᱨᱚᱰᱭᱩᱥᱟᱨ ᱠᱟᱱᱟᱭ ᱱᱚᱣᱟ ᱯᱷᱤᱞᱢ ᱨᱮᱱ ᱞᱟᱠᱷᱤ ᱵᱮᱥᱨᱟ ᱟᱨ ᱨᱟᱭᱴᱟᱨ ᱮᱱᱰ ᱰᱟᱭᱨᱮᱠᱴᱚᱨ ᱥᱚᱢᱨᱟ ᱥᱚᱨᱮᱱ, ᱢᱟᱱᱮ ᱥᱚᱝᱠᱚᱨ ᱫᱟᱫᱟ᱾ ᱞᱤᱨᱤᱠᱥ ᱚᱞ ᱠᱟᱫᱟᱭ ᱯᱷᱩᱨᱢᱟᱞ ᱵᱮᱥᱨᱟ ᱟᱨ ᱢᱤᱭᱩᱡᱤᱠ ᱮ ᱮᱢ ᱠᱟᱣᱫᱟ ᱟᱵᱚ ᱥᱟᱱᱛᱷᱟᱞᱤ ᱯᱷᱤᱞᱢ ᱮᱱᱰ ᱮᱞᱵᱟᱢ ᱤᱱᱰᱟᱥᱴᱨᱤ ᱨᱮᱱ ᱡᱟᱱᱮ ᱢᱟᱱᱮ ᱢᱤᱭᱩᱡᱤᱠ ᱠᱚᱢᱯᱳᱡᱟᱨ ᱥᱤᱝᱨᱟᱹᱭ ᱥᱚᱨᱮᱱ᱾ ᱠᱮᱢᱨᱟ ᱮᱱᱰ ᱮᱰᱤᱴ ᱠᱟᱭ ᱥᱟᱜᱮᱱ ᱯᱷᱤᱞᱢᱥ᱾ ᱭᱟᱱᱤ ᱱᱚᱣᱟ ᱯᱷᱤᱞᱢ ᱠᱮ ᱵᱟᱨᱮ ᱛᱮ ᱡᱟᱦᱟᱸ ᱛᱤᱱᱟᱹᱜ ᱤᱱᱯᱷᱚᱨᱢᱮᱥᱚᱱ ᱦᱮᱡ ᱟᱠᱟᱱ ᱛᱟᱦᱮᱱᱟ ᱤᱧ ᱴᱷᱮᱱ ᱡᱚᱛᱚᱧ ᱞᱟᱹᱭ ᱪᱩᱠᱟᱹᱣᱟᱫ ᱯᱮᱭᱟ᱾ ᱟᱨ ᱱᱤᱛᱚᱜ ᱫᱚ ᱟᱯᱮᱭᱟᱜ ᱠᱟᱢ ᱥᱟᱨᱮᱡ ᱠᱟᱱᱟ ᱥᱚᱝᱠᱚᱨ ᱫᱟᱫᱟ ᱚᱯᱷᱤᱥᱤᱭᱟᱞ, ᱭᱟᱱᱤ ᱥᱚᱢᱨᱟ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ ᱨᱮᱭᱟᱜ ᱞᱤᱝᱠ ᱰᱤᱥᱠᱨᱤᱯᱥᱚᱱ ᱨᱮ ᱢᱮᱱᱟᱜᱼᱟ, ᱪᱟᱞᱟᱣ ᱠᱟᱛᱮ ᱥᱟᱵᱥᱠᱨᱟᱭᱤᱵ ᱯᱮ ᱟᱨ ᱱᱚᱣᱟ ᱢᱚᱞᱚᱝ ᱥᱤᱸᱫᱩᱨ ᱨᱮᱱᱟᱜ ᱡᱟᱦᱟᱸ ᱴᱤᱡᱟᱨ ᱨᱤᱞᱤᱡᱽ ᱠᱟᱱᱟ ᱡᱚᱞᱫᱤ ᱠᱷᱚᱡ ᱡᱚᱞᱫᱤ ᱧᱮᱞ ᱛᱟᱵᱚᱱ ᱯᱮ᱾ ᱟᱨ ᱟᱹᱰᱤ ᱩᱥᱟᱹᱨᱟ, ᱟᱹᱰᱤ ᱩᱥᱟᱹᱨᱟ ᱥᱚᱢᱨᱟ ᱥᱚᱨᱮᱱ ᱭᱟᱱᱤ ᱥᱚᱝᱠᱚᱨ ᱫᱟᱫᱟ ᱟᱵᱚ ᱥᱟᱢᱟᱝ ᱨᱮ ᱢᱚᱞᱚᱝ ᱥᱤᱸᱫᱩᱨ ᱮ ᱟᱹᱜᱩᱭᱮᱫᱟ ᱦᱟᱸᱜ, ᱡᱟᱦᱟᱸ ᱯᱷᱤᱞᱢ ᱟᱹᱰᱤ ᱜᱮ ᱨᱳᱢᱟᱱᱴᱤᱠ, ᱤᱢᱳᱥᱚᱱᱟᱞ ᱟᱨ ᱰᱨᱟᱢᱮᱴᱤᱠ ᱢᱮᱱᱟᱜᱼᱟ᱾ ᱛᱚ ᱦᱤᱡᱩᱜ, ᱢᱚᱛᱞᱚᱵ ᱦᱮᱡ ᱞᱮᱱ ᱠᱷᱟᱡ ᱜᱮᱵᱚᱱ ᱵᱟᱲᱟᱭ ᱧᱟᱢ ᱫᱟᱲᱮᱭᱟᱜᱼᱟ ᱦᱟᱸᱜ᱾ ᱛᱚ ᱡᱚᱞᱫᱤ ᱠᱷᱚᱡ ᱡᱚᱞᱫᱤ ᱚᱱᱟ ᱪᱮᱱᱮᱞ ᱪᱮᱠ ᱟᱣᱩᱴ ᱛᱟᱵᱚᱱ ᱯᱮ᱾ ᱥᱚᱸᱜᱮ ᱨᱮ ᱤᱧᱟᱹᱜ ᱭᱩᱴᱤᱭᱩᱵ ᱪᱮᱱᱮᱞ RS official ᱭᱟᱱᱤ ᱨᱟᱡᱮᱥ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ ᱦᱚᱸ ᱡᱟᱹᱨᱩᱲ ᱯᱮ ᱥᱟᱵᱥᱠᱨᱟᱭᱤᱵ ᱛᱟᱵᱚᱱᱟ, ᱪᱮᱫᱟᱜ ᱥᱮ ᱥᱟᱱᱛᱷᱟᱞᱤ ᱯᱷᱤᱞᱢ ᱟᱨ ᱥᱟᱱᱛᱷᱟᱞᱤ ᱮᱞᱵᱟᱢ ᱥᱮ ᱨᱤᱞᱮᱴᱮᱰ ᱤᱱᱯᱷᱚᱨᱢᱮᱥᱚᱱ ᱱᱚᱰᱮ ᱥᱟᱱᱟᱢ ᱠᱷᱚᱱ ᱞᱟᱦᱟ ᱨᱮᱵᱚᱱ ᱧᱟᱢᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱱᱤᱛ ᱦᱟᱹᱵᱤᱡ ᱛᱮ ᱧᱮᱞ ᱞᱟᱹᱜᱤᱫ ᱛᱮ᱾